ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱵᱚ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱜᱟᱛᱮ ᱠᱚ, ᱟᱵᱚᱨᱤᱱ ᱢᱟᱱᱮ ᱥᱟᱱᱛᱟᱲ ᱥᱚᱢᱟᱡᱽ ᱨᱮᱱ ᱟᱹᱰᱤᱜᱟᱱ ᱢᱟᱱᱮ ᱢᱟᱹᱱᱢᱤ ᱧᱮᱞ ᱦᱩᱭ ᱠᱟᱱᱟ, ᱮᱢᱚᱱ ᱠᱤ ᱯᱟᱹᱴᱷᱩᱣᱟᱹ ᱜᱤᱫᱽᱨᱟᱹ ᱦᱚᱸ ᱧᱮᱞ ᱦᱩᱭ ᱠᱟᱱᱟ, ᱩᱱᱠᱩ ᱟᱠᱚᱣᱟᱜ ᱡᱤᱵᱚᱱ ᱨᱮ ᱟᱠᱚ ᱢᱟᱱᱮ ᱥᱩᱠ ᱥᱮ ᱥᱟᱱᱛᱤ ᱛᱮ ᱵᱟᱠᱚ ᱛᱟᱦᱮᱸ ᱫᱟᱲᱮᱭᱟᱜᱼᱟ᱾ ᱠᱟᱨᱚᱱ ᱵᱟᱠᱚ ᱛᱟᱦᱮᱸ ᱫᱟᱲᱮᱭᱟᱜᱼᱟ ᱢᱤᱫᱴᱟᱝ ᱠᱟᱨᱚᱱ ᱛᱮᱜᱮ, ᱩᱱᱠᱩ ᱢᱟᱱᱮ ᱡᱤᱵᱚᱱᱴᱟᱜ ᱴᱷᱤᱠ ᱢᱚᱛᱚ ᱵᱟᱠᱚ ᱨᱤᱭᱮᱞᱟᱭᱤᱡᱟ᱾ ᱡᱤᱵᱚᱱᱴᱟᱜ, what is the life, ᱱᱚᱣᱟ ᱟᱠᱚ ᱵᱟᱠᱚ ᱵᱩᱡᱷᱟᱹᱣ ᱫᱟᱲᱮᱭᱟᱜᱼᱟ᱾ ᱢᱤᱫᱴᱟᱝ ᱠᱷᱩᱵ ᱥᱤᱢᱯᱤᱞ ᱵᱷᱟᱥᱟᱛᱮ ᱛᱮᱦᱮᱧᱤᱧ ᱞᱟᱹᱭ ᱟᱵᱚᱱᱟ, ᱡᱤᱵᱚᱱ ᱫᱚ ᱢᱤᱫᱴᱟᱝ ᱠᱟᱱᱟ, ᱢᱤᱫᱴᱟᱝ ᱢᱟᱱᱮ ᱪᱮᱫ ᱤᱧ ᱞᱟᱹᱭᱟ, ᱚᱱᱟ ᱡᱟᱛᱨᱟ, ᱢᱤᱫᱴᱟᱝ ᱛᱟᱲᱟᱢ ᱰᱟᱦᱟᱨ᱾ ᱱᱚᱣᱟ ᱛᱟᱲᱟᱢ ᱰᱟᱦᱟᱨ ᱟᱹᱰᱤ ᱨᱚᱠᱚᱢ ᱵᱷᱟᱵᱮᱛᱮ ᱟᱢᱮᱢ ᱵᱮᱠᱠᱷᱟ ᱫᱟᱲᱮᱭᱟᱜᱼᱟ᱾ ᱡᱩᱫᱤ ᱱᱚᱣᱟ ᱛᱟᱲᱟᱢ ᱰᱟᱦᱟᱨ ᱡᱩᱫᱤ ᱢᱮᱛᱷᱮᱢᱮᱴᱤᱠᱥ ᱛᱮᱢ ᱠᱮᱞᱠᱩᱞᱮᱥᱚᱱᱟ, ᱛᱟᱦᱚᱞᱮ ᱢᱮᱛᱷᱮᱢᱮᱴᱤᱠᱥ ᱟᱵᱚ ᱡᱟᱦᱟᱸᱭ ᱠᱚᱵᱚᱱ ᱯᱟᱲᱦᱟᱣ ᱟᱠᱟᱫ ᱛᱟᱵᱚᱱ ᱵᱟᱲᱟᱭ ᱜᱮᱭᱟᱵᱚᱱ, ᱡᱚᱜᱽ, ᱵᱤᱭᱳᱜᱽ, ᱜᱩᱱ, ᱵᱷᱟᱜᱽ, ᱱᱚᱣᱟ ᱠᱚ ᱢᱮᱥᱟ ᱠᱟᱛᱮ ᱢᱤᱫᱴᱟᱝ ᱥᱚᱢᱤᱠᱚᱨᱚᱱ ᱵᱮᱱᱟᱜᱼᱟ, ᱴᱷᱤᱠ ᱥᱮ ᱵᱟᱝᱟ? ᱛᱚ ᱡᱩᱫᱤ ᱟᱢᱟᱜ ᱡᱤᱵᱚᱱ ᱨᱮ ᱡᱩᱫᱤ ᱟᱢ ᱨᱟᱹᱥᱠᱟᱹᱢ ᱡᱚᱜᱽ ᱤᱫᱤᱭᱟ, ᱨᱟᱹᱥᱠᱟᱹ ᱡᱩᱫᱤᱢ ᱯᱟᱥᱱᱟᱣᱟ, ᱨᱟᱹᱥᱠᱟᱹ ᱡᱩᱫᱤᱢ ᱮᱰ ᱤᱫᱤᱭᱟ, ᱡᱟᱦᱟᱱᱟᱜ ᱯᱷᱤᱞᱤᱝᱥ ᱜᱮ ᱡᱚᱠᱷᱚᱱ ᱟᱢ ᱮᱴᱟᱜ ᱦᱚᱲ ᱥᱟᱞᱟᱜ ᱮᱢ ᱥᱮᱭᱟᱨᱟ, ᱛᱟᱦᱚᱞᱮ ᱟᱢᱟᱜ ᱡᱤᱵᱚᱱ ᱢᱤᱫᱴᱟᱝ ᱮᱴᱟᱜ ᱨᱚᱠᱚᱢ ᱢᱟᱱᱮ ᱛᱮᱭᱟᱨᱚᱜ ᱛᱟᱢᱟ᱾ ᱢᱩᱞ ᱠᱟᱛᱷᱟ ᱦᱩᱭᱩᱜ ᱠᱟᱱᱟ, ᱟᱢᱟᱜ ᱨᱟᱹᱥᱠᱟᱹᱴᱟᱜ ᱮᱰ ᱤᱫᱤ ᱦᱩᱭᱩᱜ ᱛᱟᱢᱟ᱾ ᱟᱢ ᱥᱮᱞᱯ ᱵᱟᱝ ᱠᱟᱛᱮᱫ ᱦᱚᱞᱮᱣ ᱮᱴᱟᱜ ᱦᱚᱲ ᱥᱟᱞᱟᱜ ᱟᱢ ᱠᱟᱱᱮᱠᱥᱚᱱ ᱦᱩᱭᱩᱜ ᱛᱟᱢᱟ᱾ ᱟᱨ ᱟᱢᱟᱜ ᱡᱟᱦᱟᱸ ᱫᱩᱠ, ᱚᱱᱟ ᱫᱚ ᱵᱤᱭᱳᱜᱽ ᱦᱩᱭᱩᱜ ᱛᱟᱢᱟ᱾ ᱵᱤᱭᱳᱜᱽ ᱢᱟᱱᱮ ᱪᱮᱫ ᱠᱟ, ᱟᱢᱮᱢ ᱡᱟᱦᱟᱸ ᱜᱮ ᱫᱩᱠᱠᱷᱚᱢ ᱧᱟᱢᱮᱜᱼᱟ, ᱚᱱᱟ ᱫᱩᱠᱠᱷᱚᱴᱟᱜ ᱟᱢ ᱢᱟᱱᱮ ᱦᱤᱲᱤᱧᱟᱢ, ᱢᱟᱱᱮ ᱫᱩᱠᱠᱷᱚ ᱡᱟᱛᱮ ᱠᱚᱢ ᱟᱢᱟᱜ ᱦᱩᱭᱩᱜ ᱛᱟᱢ ᱢᱟ᱾ ᱟᱨ ᱠᱷᱩᱥᱤ ᱫᱚ ᱜᱩᱱ ᱢᱮ, ᱢᱟᱞᱴᱤᱯᱞᱟᱭ ᱟᱵᱚ ᱵᱚᱱ ᱵᱟᱲᱟᱭ ᱜᱮᱭᱟ, ᱚᱱᱟ ᱫᱚ ᱰᱷᱮᱨᱚᱜᱼᱟ, ᱢᱟᱱᱮ ᱯᱟᱥᱱᱟᱣ ᱤᱫᱤ ᱢᱮ᱾ ᱟᱢ ᱡᱟᱦᱟᱸ ᱥᱮᱫ ᱡᱩᱫᱤᱢ ᱪᱟᱞᱟᱜᱼᱟ, ᱮᱴᱟᱜ ᱦᱚᱲ ᱠᱟᱹᱴᱤᱡ ᱦᱮᱞᱯ ᱨᱮᱭᱟᱜ ᱪᱮᱥᱴᱟᱭ ᱢᱮ, ᱵᱷᱟᱹᱜᱤ ᱩᱯᱚᱫᱮᱥ ᱮᱢᱟ ᱠᱚᱢ ᱡᱟᱦᱟᱸᱭ᱾ ᱟᱨ ᱫᱩᱠᱠᱷᱚ ᱡᱚᱠᱷᱚᱱ ᱦᱤᱡᱩᱜᱼᱟ, ᱚᱱᱟ ᱫᱚ ᱟᱢᱟᱜ ᱵᱷᱟᱜᱽ ᱛᱟᱵᱚᱱ ᱢᱮ᱾ ᱵᱷᱟᱜᱽ ᱞᱮᱠᱷᱟᱡ ᱵᱚᱱ ᱵᱟᱲᱟᱭᱟᱵᱚᱱ ᱠᱚᱢᱚᱜᱼᱟ᱾ ᱛᱚ ᱱᱚᱜᱼᱚ ᱱᱚᱝᱠᱟ ᱠᱟᱛᱮᱫ ᱢᱤᱫᱴᱮᱱ ᱡᱤᱵᱚᱱ ᱨᱮᱭᱟᱜ ᱰᱮᱥᱴᱤᱱᱮᱥᱚᱱ ᱥᱮ ᱡᱤᱵᱚᱱ ᱨᱮᱭᱟᱜ ᱡᱟᱛᱨᱟ ᱟᱵᱚ ᱵᱚᱱ ᱢᱟᱱᱮ ᱵᱚᱱ ᱥᱟᱠᱥᱮᱥ ᱫᱟᱲᱮᱭᱟᱜᱼᱟ᱾ ᱟᱹᱰᱤᱜᱟᱱ ᱦᱚᱲ ᱱᱚᱣᱟ ᱠᱮᱞᱠᱩᱞᱮᱥᱚᱱ ᱟᱯᱮ ᱡᱤᱵᱚᱱ ᱨᱮ ᱮᱯᱞᱟᱭ ᱛᱟᱵᱚᱱ ᱯᱮ, ᱟᱨ ᱡᱤᱵᱚᱱ ᱠᱷᱩᱵ ᱠᱷᱩᱥᱤ ᱨᱟᱹᱥᱠᱟᱹ ᱛᱮ ᱛᱟᱦᱮᱱ ᱯᱮ᱾ ᱡᱤᱵᱚᱱ ᱫᱚ ᱦᱩᱭᱩᱜ ᱠᱟᱱᱟ ᱢᱤᱫ ᱫᱷᱟᱣ ᱜᱮᱵᱚᱱ ᱧᱟᱢᱟ᱾ ᱡᱤᱵᱚᱱᱴᱟ ᱤᱱᱡᱚᱭ ᱠᱟᱛᱮᱫ ᱱᱚᱣᱟ ᱫᱷᱟᱹᱨᱛᱤ ᱯᱩᱨᱤ ᱡᱚᱛᱚ ᱫᱤᱱᱮᱢ ᱛᱟᱦᱮᱱᱟ, ᱮᱠᱫᱚᱢ ᱯᱚᱡᱮᱴᱤᱵᱷ ᱢᱟᱭᱤᱱᱰ, ᱯᱚᱡᱮᱴᱤᱵᱷ ᱛᱷᱤᱝᱠᱤᱝ ᱟᱨ ᱯᱚᱡᱮᱴᱤᱵᱷ ᱮᱯᱷᱚᱨᱴ ᱛᱟᱞᱟᱛᱮ ᱛᱟᱦᱮᱱ ᱛᱟᱵᱚᱱ ᱯᱮ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱫᱤᱱ ᱥᱮᱛᱟᱜ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱥᱟᱵᱥᱠᱨᱟᱭᱤᱵ ᱞᱮᱠᱷᱟᱡ ᱯᱮ 1%, 2% ᱦᱚᱞᱮᱣ ᱟᱵᱚᱣᱟᱜ ᱢᱚᱱᱮ ᱨᱮᱭᱟᱜ ᱢᱟᱱᱮ ᱤᱱᱠᱨᱤᱡᱽ ᱦᱩᱭᱩᱜᱼᱟ, ᱢᱚᱱᱮ ᱨᱮᱭᱟᱜ ᱯᱟᱣᱟᱨ ᱰᱷᱮᱨᱚᱜ ᱛᱟᱵᱚᱱᱟ᱾ ᱟᱨ ᱢᱚᱱᱮ ᱨᱮᱭᱟᱜ ᱯᱟᱣᱟᱨ ᱰᱷᱮᱨ ᱞᱮᱱᱠᱷᱟᱡ ᱟᱵᱚᱣᱟᱜ ᱡᱷᱚᱛᱚ ᱠᱤᱪᱷᱩ ᱵᱚᱱ ᱤᱭᱟᱹ ᱫᱟᱲᱮᱭᱟᱜᱼᱟ, ᱮᱪᱤᱵᱷ ᱫᱟᱲᱮᱭᱟᱜᱼᱟ ᱵᱚᱱ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾